ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱰᱮᱴ ᱦᱩᱭᱩᱜ ᱠᱟᱱᱟ 27 ᱮᱯᱨᱤᱞ 2026, ᱟᱨ ᱱᱤᱛᱚᱜ ᱱᱟᱦᱟᱜ ᱟᱞᱮ ᱢᱮᱱᱟᱜ ᱞᱮᱭᱟ ᱱᱚᱣᱟ ᱫᱚ ᱱᱟᱦᱟᱜ ᱫᱩᱣᱟᱨᱥᱩᱱᱤ᱾ ᱱᱚᱛᱮ ᱨᱮ ᱡᱟᱶᱟᱭ ᱟᱨ ᱚᱠᱷᱚᱭ ᱦᱚᱧᱦᱟᱨᱤᱧ ᱱᱟᱦᱟᱜ ᱢᱮᱱᱟᱜ ᱠᱤᱱᱟ᱾ ᱟᱨ ᱱᱚᱰᱮ ᱱᱟᱦᱟᱜ ᱫᱩᱣᱟᱨᱥᱩᱱᱤ ᱢᱮᱱᱟᱜᱼᱟ, ᱡᱟᱦᱟᱸ ᱱᱟᱦᱟᱜ ᱠᱤ ᱵᱟᱸᱫᱣᱟᱱ ᱱᱟᱦᱟᱜ ᱪᱟᱞᱟᱣ ᱠᱟᱱᱟ ᱡᱟᱦᱟᱸ ᱦᱚᱨ, ᱱᱚᱣᱟ ᱱᱟᱦᱟᱜ ᱟᱞᱮ ᱜᱟᱹᱞᱩᱰᱤ ᱨᱮᱞᱮ ᱟᱹᱪᱩᱨ ᱠᱟᱱᱟ᱾ ᱟᱫᱚ ᱱᱚᱰᱮ ᱱᱟᱦᱟᱜ ᱱᱚᱜᱼᱚ ᱱᱟ ᱚᱲᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱚᱲᱟᱜ ᱫᱚ ᱱᱟᱦᱟᱜ ᱵᱞᱟᱥᱴᱤᱝ ᱛᱮ ᱱᱟᱦᱟᱜ ᱠᱚ ᱡᱷᱮᱡᱽᱨᱟ ᱪᱟᱵᱟ ᱟᱠᱟᱫᱼᱟ, ᱦᱮᱸ ᱪᱮ, ᱩᱱᱠᱩ ᱢᱟᱢᱚ ᱛᱟᱠᱚ, ᱩᱱᱠᱩ ᱵᱤᱨ ᱨᱮᱱ ᱢᱟᱢᱚ ᱛᱟᱠᱚ, ᱦᱮᱸ ᱪᱮ᱾ ᱟᱨ ᱱᱚᱜᱼᱚ ᱱᱚᱝᱠᱟ ᱛᱟᱵᱚᱱ ᱱᱚᱜᱼᱚ ᱱᱟ ᱚᱲᱟᱜ ᱱᱟᱦᱟᱜ ᱧᱮᱞᱚᱜ ᱠᱟᱱᱟ᱾ ᱱᱚᱜᱼᱚᱭ ᱛᱟᱨᱟᱱ ᱯᱩᱨᱟᱹ ᱡᱷᱮᱡᱽᱨᱟ ᱪᱟᱵᱟ ᱟᱠᱟᱫᱼᱟ ᱠᱚ᱾ ᱜᱟᱛᱮ ᱯᱩᱨᱟᱹ ᱯᱚᱭᱥᱟ ᱱᱚᱝᱠᱟᱛᱮ᱾ ᱟᱨ ᱱᱚᱛᱮ ᱨᱮ ᱱᱟᱦᱟᱜ ᱪᱟᱞᱟᱣ ᱞᱮᱱᱟᱞᱮ, ᱱᱚᱛᱮ ᱨᱮ ᱜᱟᱰᱟ ᱢᱮᱱᱟᱜᱼᱟ, ᱱᱚᱛᱮ ᱨᱮ ᱛᱩᱯᱩᱱ ᱞᱮ ᱪᱟᱞᱟᱣ ᱞᱮᱱᱟ᱾ ᱟᱫᱚ ᱛᱟᱵᱚᱱ ᱤᱧᱟᱹᱜ ᱱᱚᱰᱮ ᱮᱭᱟᱨᱴᱮᱞ ᱴᱟᱣᱟᱨ ᱵᱟᱭ ᱧᱟᱢᱟ᱾ ᱢᱤᱫᱴᱟᱝ ᱫᱟᱫᱟ ᱦᱚᱲ ᱱᱚᱛᱮ ᱨᱮ ᱚᱲᱟᱜ ᱢᱮᱱᱟᱜ ᱛᱟᱠᱚᱣᱟ, ᱡᱟᱨᱯᱟ ᱨᱮᱠᱤᱱ ᱛᱟᱦᱮᱸ ᱠᱟᱱ ᱡᱚᱠᱷᱚᱱ᱾ ᱟᱨ ᱱᱚᱛᱮ ᱨᱮᱦᱚᱸ ᱢᱤᱫᱴᱟᱝ ᱦᱚᱲ ᱪᱟᱞᱟᱣ ᱟᱠᱟᱱᱟ᱾ ᱟᱨ ᱦᱟᱱᱮ ᱛᱟᱞᱮ ᱱᱟᱦᱟᱜ ᱵᱚᱥ ᱦᱟᱱᱮ ᱦᱟᱸᱰᱮ ᱛᱤᱸᱜᱩ ᱟᱠᱟᱱᱟ, ᱟᱨ ᱠᱤᱪᱷᱩ ᱦᱚᱲ ᱱᱟᱦᱟᱜ ᱛᱩᱯᱩᱱ ᱠᱚ ᱪᱟᱞᱟᱣ ᱟᱠᱟᱱ ᱜᱮᱭᱟ, ᱟᱹᱣᱨᱤ ᱠᱚ ᱦᱤᱡᱩᱜᱼᱟ᱾ ᱟᱨ ᱱᱤᱛᱚᱜ ᱱᱟᱦᱟᱜ ᱚᱠᱟ ᱨᱮᱵᱚᱱ ᱱᱟᱥᱛᱟᱜᱼᱟ ᱜᱚ? ᱱᱤᱛᱚᱜ ᱫᱚ ᱱᱚᱰᱮ ᱱᱟᱦᱟᱜ ᱦᱳᱴᱮᱞ ᱠᱚ ᱢᱮᱱᱟᱜ ᱧᱚᱜᱼᱟ᱾ ᱦᱮᱸ᱾ ᱟᱫᱚ ᱱᱚᱰᱮ ᱞᱮ ᱡᱚᱢ ᱵᱟᱲᱟᱭᱟ, ᱡᱚᱢ ᱠᱟᱛᱮ ᱟᱫᱚ ᱥᱤᱫᱷᱟᱹ ᱞᱮ ᱪᱟᱞᱟᱜᱼᱟ ᱟᱫᱚ ᱯᱷᱤᱞᱰ ᱩᱛᱟᱹᱨ᱾ ᱱᱚᱰᱮ ᱢᱮᱱᱟᱜᱼᱟ ᱪᱮ ᱱᱟᱥᱛᱟ ᱞᱟᱹᱜᱤᱫ? ᱦᱳᱭ, ᱢᱮᱱᱟᱜᱼᱟ? ᱢᱮᱱᱟᱜᱼᱟ ᱱᱚᱰᱮ᱾ ᱪᱚᱞᱚ ᱛᱚᱵᱮ ᱵᱚᱱ ᱡᱚᱢ ᱱᱚᱰᱮ ᱞᱮᱜᱮ᱾ ᱟᱫᱚ ᱯᱩᱨᱟᱹ ᱞᱮ ᱡᱚᱢᱟ ᱱᱤᱛᱚᱜ ᱜᱚᱨᱢᱟ ᱜᱚᱨᱚᱢ᱾ ᱪᱮᱫ ᱦᱟᱸᱜ ᱠᱚ ᱤᱥᱤᱱ ᱟᱠᱟᱜᱼᱟ? ᱦᱳᱭ᱾ ᱚᱱᱟ ᱠᱚᱜᱮ ᱵᱚᱱ ᱢᱟᱨᱟ᱾ ᱡᱚᱢ᱾ ᱟᱨ ᱛᱟᱵᱚᱱ ᱦᱟᱸᱜ ᱱᱚᱜᱼᱚ ᱱᱚᱰᱮ ᱢᱤᱫᱴᱟᱝ ᱫᱟᱨᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱟᱹᱰᱤ ᱠᱷᱟᱛᱨᱟ ᱜᱮ ᱡᱚ ᱠᱟᱱᱟ ᱵᱷᱟᱹᱭ᱾ ᱧᱮᱞ ᱛᱟᱵᱚᱱ ᱯᱮ, ᱤᱧ ᱫᱚ ᱱᱟᱦᱟᱜ ᱵᱟᱹᱧ ᱵᱟᱲᱟᱭᱟ ᱪᱮᱫ ᱫᱟᱨᱮ ᱠᱟᱱᱟ, ᱦᱮᱸ ᱪᱮ᱾ ᱡᱟᱦᱟᱸᱭ ᱠᱚᱯᱮ ᱵᱟᱲᱟᱭ ᱠᱷᱟᱱ ᱫᱚ ᱠᱚᱢᱮᱱᱴ ᱛᱟᱵᱚᱱ ᱯᱮ᱾ ᱚᱱᱠᱟ ᱡᱚ ᱵᱟᱲᱟ ᱟᱠᱟᱱᱟ ᱱᱚᱜᱼᱚᱭ ᱛᱟᱵᱚᱱ᱾ ᱵᱟᱭ ᱴᱷᱤᱠᱟᱹᱜ ᱠᱟᱱᱟ ᱵᱷᱟᱹᱭ᱾ ᱚᱱᱮ ᱚᱱᱠᱟ ᱡᱚ ᱠᱟᱱᱟ, ᱚᱱᱮ ᱛᱟᱨᱟᱱ, ᱚᱱᱮ ᱛᱟᱨᱟᱱ, ᱚᱱᱮ᱾ ᱪᱮᱫ ᱡᱚ ᱠᱟᱱᱟ ᱞᱟᱹᱭ ᱛᱟᱵᱚᱱ ᱯᱮ, ᱡᱚᱢᱟᱠᱚ ᱥᱮ ᱵᱟᱠᱚ ᱡᱚᱢᱟ ᱚᱱᱟ ᱦᱚᱸ ᱞᱟᱹᱭ ᱛᱚᱨᱟ ᱠᱟᱜ ᱯᱮ ᱛᱟᱵᱚᱱ᱾ ᱟᱫᱚ ᱛᱟᱵᱚᱱ ᱱᱚᱛᱮ ᱨᱮ ᱱᱟᱦᱟᱜ ᱱᱚᱜᱼᱚᱭ ᱵᱚᱥ, ᱟᱨ ᱱᱚᱜᱼᱚ ᱱᱚᱰᱮ ᱱᱟᱦᱟᱜ ᱞᱮ ᱱᱟᱥᱛᱟᱜ ᱠᱟᱱᱟ ᱱᱟᱦᱟᱜ᱾ ᱟᱨ ᱢᱟᱲᱟᱝ ᱥᱮᱫ ᱨᱮ ᱱᱟᱦᱟᱜ ᱥᱩᱨ ᱨᱮᱜᱮ ᱱᱟᱦᱟᱜ ᱫᱩᱣᱟᱨᱥᱩᱱᱤ ᱢᱚᱱᱫᱤᱨ ᱢᱮᱱᱟᱜᱼᱟ᱾ ᱟᱨ ᱵᱩᱨᱩ ᱛᱟᱵᱚᱱ ᱱᱚᱜᱼᱚ ᱱᱚᱝᱠᱟ ᱢᱮᱱᱟᱜᱼᱟ ᱱᱟᱦᱟᱜ, ᱯᱩᱨᱟᱹ ᱟᱹᱰᱤ ᱞᱚᱵ ᱜᱮ᱾ ᱟᱨ ᱥᱟᱢᱟᱝ ᱥᱮᱫ ᱦᱚᱸ ᱵᱩᱨᱩ ᱢᱮᱱᱟᱜᱼᱟ᱾ ᱱᱚᱰᱮ ᱱᱟᱦᱟᱜ ᱱᱟᱥᱛᱟ ᱵᱮᱱᱟᱣ ᱪᱟᱹᱞᱩ ᱟᱠᱟᱱᱟ, ᱱᱚᱰᱮ ᱱᱟᱦᱟᱜ ᱱᱟᱥᱛᱟ ᱞᱮ ᱡᱚᱢ ᱛᱮᱞᱮ ᱪᱟᱞᱟᱜᱼᱟ᱾ ᱪᱮᱫ ᱠᱚ ᱱᱟᱦᱟᱜ ᱵᱮᱱᱟᱣᱮᱫ ᱛᱟᱵᱚ ᱟᱹᱰᱤ ᱞᱚᱵᱽ ᱜᱮ᱾ ᱱᱚᱰᱮ ᱠᱤᱪᱷᱩ ᱫᱚ ᱱᱟᱦᱟᱜ ᱠᱚ ᱛᱩᱯᱩ ᱦᱮᱡ ᱟᱠᱟᱱ ᱛᱟᱞᱮᱭᱟ᱾ ᱪᱮᱫ ᱠᱚ ᱵᱮᱱᱟᱣ ᱦᱩᱭ ᱠᱮᱜᱼᱟ ᱥᱮ ᱟᱹᱣᱨᱤ? ᱦᱮᱸ? ᱦᱟᱸᱰᱮ ᱪᱷᱟᱴᱟᱣ ᱪᱟᱹᱞᱩ ᱟᱠᱟᱱᱟ᱾ ᱦᱟᱱᱮ ᱦᱟᱸᱰᱮ ᱵᱟ? ᱦᱳᱭ᱾ ᱚ ᱦᱚᱸ᱾ ᱪᱷᱟᱴᱟᱣ ᱪᱟᱹᱞᱩ ᱟᱠᱟᱱᱟ᱾ ᱟᱨ ᱦᱮᱲᱮᱢᱟᱜ ᱜᱮ ᱢᱮᱱᱟᱜᱼᱟ ᱛᱚ, ᱟᱫᱚ ᱦᱮᱲᱮᱢᱟᱜ ᱢᱟ ᱵᱟᱭ ᱡᱚᱢ ᱵᱟᱭ ᱡᱚᱢ ᱜᱟᱱᱚᱜᱼᱟ᱾ ᱦᱳᱭ᱾ ᱦᱮᱸ᱾ ᱪᱷᱟᱴᱟᱣ ᱪᱟᱹᱞᱩ ᱟᱠᱟᱱᱟ, ᱟᱫᱚ ᱦᱳᱭ᱾ ᱵᱚᱱ ᱡᱚᱢᱟ᱾ ᱦᱳᱭ᱾ ᱤᱧ ᱫᱚ ᱪᱮᱫ ᱪᱚ ᱱᱟᱦᱟᱜ ᱤᱧ ᱞᱟᱹᱭᱮᱫᱼᱟ᱾ ᱱᱚᱜᱼᱚᱭ ᱛᱟᱨᱮᱱ, ᱦᱟᱱᱮ ᱛᱟᱨᱮᱱ ᱫᱩᱣᱟᱨᱥᱩᱱᱤ ᱢᱚᱱᱫᱤᱨ ᱫᱚ᱾ ᱟᱫᱚ ᱪᱮᱫ ᱠᱟᱱᱟ? ᱵᱷᱤᱞᱮᱡᱽ᱾ ᱟᱫᱚ ᱫᱩᱣᱟᱨᱥᱩᱱᱤ ᱜᱮ᱾ ᱯᱳᱥᱴ ᱫᱚ ᱱᱟᱦᱟᱜ ᱦᱩᱭᱩᱜ ᱠᱟᱱᱟ ᱱᱟᱦᱟᱜ ᱡᱚᱭᱠᱩᱨᱤ ᱟᱢᱟᱜ ᱠᱩᱧᱪᱤᱭᱟ, PS ᱫᱚ ᱵᱟᱱᱫᱣᱟᱱ᱾ ᱵᱟᱱᱫᱣᱟᱱ᱾ ᱦᱳᱭ᱾ ᱱᱚᱰᱮ ᱱᱟᱦᱟᱜ ᱞᱮ ᱱᱟᱥᱛᱟᱜ ᱞᱟᱹᱜᱤᱫ ᱱᱟ᱾ ᱪᱮᱫ ᱞᱮᱠᱟ, ᱛᱩᱯᱩᱭᱱᱟ ᱵᱤᱱ ᱥᱮ ᱵᱟᱝ ᱟᱹᱵᱤᱱ ᱫᱚ? ᱦᱮᱸ, ᱛᱩᱯᱩᱭᱱᱟᱞᱤᱧ ᱜᱚ᱾ ᱵᱟᱥ᱾ ᱟᱨ ᱱᱚᱛᱮ ᱨᱮ ᱛᱟᱵᱚᱱ ᱠᱚ ᱛᱩᱯᱩ ᱵᱟᱲᱟ ᱠᱟᱛᱮ ᱠᱚ ᱠᱚᱭᱚᱜ ᱵᱟᱲᱟ ᱟᱠᱟᱫ ᱛᱟᱵᱚᱣᱟ᱾ ᱪᱮᱫ ᱞᱮᱠᱟ ᱢᱚᱪᱚᱨ, ᱛᱩᱯᱩ ᱵᱟᱲᱟ ᱦᱩᱭᱱᱟ ᱛᱚ? ᱦᱚᱸ, ᱛᱩᱯᱩ ᱵᱟᱲᱟ ᱦᱩᱭᱱᱟ᱾ ᱦᱳᱭ, ᱦᱳᱭ᱾ ᱟᱵᱚ ᱱᱚᱣᱟ ᱫᱩᱣᱟᱨᱥᱩᱱᱤ ᱜᱟᱰᱟ ᱨᱮ᱾ ᱦᱳᱭ, ᱦᱳᱭ᱾ ᱟᱨ ᱱᱚᱣᱟ ᱫᱚ ᱯᱩᱨᱩᱞᱤᱭᱟᱹ ᱰᱤᱥᱴᱨᱤᱠᱴ ᱠᱟᱱ ᱛᱟᱵᱚᱱᱟ ᱱᱟᱦᱟᱜ᱾ ᱟᱪᱪᱷᱟ, ᱟᱪᱪᱷᱟ᱾ ᱟᱫᱚ ᱫᱟᱜ ᱠᱚ ᱪᱮᱫ ᱞᱮᱠᱟ ᱵᱩᱡᱷᱟᱹᱣ ᱮᱱᱟ? ᱫᱟᱜ ᱠᱚ ᱟᱹᱰᱤ ᱱᱟᱯᱟᱭ, ᱯᱷᱨᱮᱥ᱾ ᱵᱩᱨᱩ ᱡᱷᱟᱨᱱᱟ ᱫᱟᱜ ᱠᱟᱱᱟ, ᱟᱹᱰᱤ ᱯᱩᱨᱟᱹ ᱯᱷᱨᱮᱥ᱾ ᱦᱳᱭ᱾ ᱟᱨ ᱦᱟᱹᱠᱩ ᱢᱮᱱᱟᱜ ᱠᱚᱣᱟ, ᱢᱟᱱᱮ ᱠᱷᱟᱹᱞᱤ ᱠᱚ ᱵᱤᱞᱤᱫ ᱵᱟᱞᱟᱫᱚᱜ ᱠᱟᱱᱟ ᱠᱚ᱾ ᱥᱟᱭᱤᱡ ᱥᱟᱭᱤᱡ ᱠᱚ᱾ ᱥᱟᱭᱤᱡ ᱥᱟᱭᱤᱡ ᱠᱚ᱾ ᱤᱥ, ᱦᱩᱱᱟᱹᱝ ᱡᱟᱞᱟᱢ ᱛᱟᱦᱮᱸ ᱠᱚᱜ᱾ ᱦᱳᱭ, ᱡᱟᱞᱟᱢ ᱛᱟᱦᱮᱸ ᱠᱚᱜ ᱠᱷᱟᱱ ᱫᱚ ᱦᱩᱱᱟᱹᱝ ᱥᱟᱵ ᱠᱮᱠᱚ ᱠᱮᱭᱟ ᱠᱚ᱾ ᱟᱫᱚ ᱵᱟᱹᱱᱩᱜ ᱛᱟᱵᱚ ᱫᱚ᱾ ᱡᱟᱞᱟᱢ ᱛᱟᱦᱮᱸ ᱞᱮᱱ ᱛᱟᱹᱠᱤᱱᱟ ᱨᱚᱵᱤ ᱵᱟᱹᱵᱩ ᱛᱟᱹᱠᱤᱱ ᱫᱚ ᱢᱟᱲᱟᱝ ᱫᱚ᱾ ᱟᱪᱪᱷᱟ᱾ ᱟᱹᱰᱤ ᱥᱮᱬᱟ ᱥᱮᱬᱟ ᱯᱚᱴᱷᱟ ᱠᱤᱱ ᱵᱟᱲᱟᱣ ᱞᱮᱫᱟ᱾ ᱦᱮᱸ᱾ ᱡᱟᱞᱟᱢ ᱢᱟᱠᱚ ᱚᱲᱮᱡ ᱟᱠᱟᱫ ᱛᱟᱹᱠᱤᱱ᱾ ᱱᱮᱛᱟᱨ ᱫᱚ ᱵᱟᱠᱚ ᱯᱟᱹᱥᱤᱜ ᱠᱟᱱᱟ᱾ ᱚᱲᱮᱡ ᱡᱟᱞᱟᱢ ᱨᱮᱫᱚ ᱵᱟᱠᱚ ᱯᱟᱹᱥᱤᱜᱼᱟ᱾ ᱵᱟᱝᱟ, ᱵᱟᱝᱟ᱾ ᱯᱷᱟᱸᱫᱟ ᱚᱲᱮᱡ ᱯᱷᱟᱸᱫᱟ ᱚᱲᱮᱡ, ᱯᱷᱟᱸᱫᱟ ᱚᱲᱮᱡ ᱠᱮᱫᱟ ᱠᱚ᱾ ᱟᱫᱚ ᱩᱱᱟᱹᱜ ᱥᱮᱬᱟ ᱥᱮᱬᱟ ᱠᱚᱠᱚ ᱡᱷᱟᱹᱞᱤ ᱞᱮᱱᱟ ᱥᱮ᱾ ᱢᱤᱫ ᱫᱷᱟᱣ ᱨᱮ ᱡᱚᱲᱟ ᱡᱚᱲᱟ ᱫᱚ ᱵᱟᱝ ᱥᱮ? ᱦᱮᱸ᱾ ᱡᱚᱲᱟ ᱡᱚᱲᱟ ᱠᱚ ᱡᱷᱟᱹᱞᱤᱭᱮᱱ ᱠᱷᱟᱱ ᱟᱨ ᱯᱷᱟᱸᱫᱟ ᱡᱚ ᱫᱟᱜ ᱨᱮᱫᱚ ᱩᱫᱤ ᱫᱟᱲᱮ ᱛᱟᱠᱚ ᱫᱚ ᱦᱟᱹᱠᱩ ᱫᱚ᱾ ᱟᱹᱰᱤ ᱫᱟᱲᱮ ᱛᱟᱠᱚ᱾ ᱡᱟᱦᱟᱸ ᱛᱤᱱ ᱢᱟᱨᱟᱝ ᱡᱟᱞᱟᱢ ᱜᱮ ᱪᱟᱜᱟᱲ ᱤᱫᱤ᱾ ᱥᱟᱢᱵᱲᱟᱣ ᱜᱚᱫᱮ ᱵᱟᱠᱷᱟᱱ ᱫᱚ ᱵᱟᱝ᱾ ᱢᱤᱫ ᱫᱷᱟᱣ ᱫᱟᱜ ᱠᱚ ᱨᱟᱠᱟᱵ, ᱩᱱᱠᱩ ᱜᱤᱛᱤᱡ ᱛᱷᱤᱨ ᱜᱚᱫᱚᱜᱼᱟ᱾ ᱚ᱾ ᱮᱱᱠᱷᱟᱱ ᱜᱤᱛᱤᱡ ᱛᱷᱤᱨ ᱟᱫᱚ᱾ ᱠᱷᱟᱹᱞᱤ ᱜᱷᱩᱴᱩ ᱨᱟᱠᱟᱵ ᱜᱮ ᱢᱩᱥᱠᱤᱞᱟ᱾ ᱟᱫᱚ ᱛᱟᱵᱚᱱ ᱯᱩᱨᱟᱹ ᱱᱟᱦᱟᱜ ᱱᱤᱛᱚᱜ ᱫᱚ ᱱᱟᱦᱟᱜ ᱞᱮ ᱱᱟᱥᱛᱟᱜ ᱞᱟᱹᱜᱤᱫ ᱱᱟ᱾ ᱟᱨ ᱟᱹᱰᱤ ᱞᱚᱵᱽ ᱜᱮ ᱛᱟᱵᱚᱱ ᱧᱮᱞ ᱯᱮ ᱵᱷᱟᱹᱭ, ᱜᱩᱞᱜᱩᱞᱟᱹ ᱢᱮᱱᱟᱜᱼᱟ, ᱪᱚᱯ ᱢᱮᱱᱟᱜᱼᱟ, ᱟᱨ ᱚᱱᱟ ᱪᱮᱫ ᱪᱚᱠᱚ ᱞᱟᱹᱭᱟ, ᱚᱱᱟ ᱫᱚ ᱦᱮᱲᱮᱢᱟᱜ ᱠᱟᱱᱟ᱾ ᱱᱚᱛᱮ ᱨᱮ ᱵᱟᱵᱞᱩ ᱵᱷᱟᱹᱭ ᱫᱚ ᱯᱩᱨᱟᱹ ᱢᱟᱵᱲᱟ ᱪᱷᱩᱴᱟᱹᱣ ᱠᱟᱱᱟ᱾ ᱱᱚᱛᱮ ᱨᱮ ᱯᱟᱞᱩ ᱵᱷᱟᱹᱭ ᱦᱚᱸ ᱯᱩᱨᱟᱹ ᱡᱚᱥ ᱪᱟᱵᱟ ᱠᱮᱫ ᱛᱟᱭᱟ᱾ ᱟᱨ ᱱᱚᱛᱮ ᱨᱮ ᱜᱩᱭᱞᱤ ᱵᱤᱴᱤ᱾ ᱟᱨ ᱦᱟᱱᱛᱮ ᱨᱮ ᱟᱨᱚ ᱱᱟᱜ ᱠᱚ, ᱩᱱᱠᱩ ᱠᱚ ᱫᱩᱲᱩᱵ ᱟᱠᱟᱱᱟ ᱠᱚ, ᱦᱟᱱᱠᱩ ᱠᱚ ᱟᱹᱣᱨᱤ ᱠᱚ ᱮᱢᱟ ᱠᱚᱣᱟ ᱱᱟᱦᱟᱜ᱾ ᱠᱚᱭᱚᱜ ᱟᱠᱟᱫ ᱠᱚ ᱯᱩᱭᱥᱤ ᱞᱮᱠᱟ᱾ ᱟᱫᱚ ᱛᱟᱵᱚᱱ ᱱᱟᱥᱛᱟ ᱠᱚ ᱡᱚᱢ ᱵᱟᱲᱟ ᱠᱟᱛᱮ ᱱᱟᱦᱟᱜ ᱱᱚᱰᱮ ᱯᱷᱤᱞᱰ, ᱱᱚᱣᱟ ᱯᱷᱤᱞᱰ ᱞᱮ ᱥᱮᱴᱮᱨ ᱟᱠᱟᱱᱟ᱾ ᱟᱨ ᱱᱚᱣᱟ ᱯᱷᱤᱞᱰ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱠᱩᱱᱤᱴᱟᱸᱰ, ᱢᱟᱛᱠᱚᱢᱰᱤ, ᱦᱮᱨᱚᱰᱤ, ᱟᱹᱰᱤᱜᱟᱱ ᱱᱟᱦᱟᱜ ᱧᱩᱛᱩᱢ ᱢᱮᱱᱟᱜᱼᱟ, ᱦᱮᱸ ᱪᱮ, ᱟᱹᱰᱤᱜᱟᱱ ᱴᱚᱞᱟ ᱢᱮᱥᱟ ᱠᱟᱛᱮ ᱱᱟᱦᱟᱜ ᱠᱚ ᱠᱚᱨᱟᱣᱮᱫᱼᱟ᱾ ᱟᱫᱚ ᱚᱱᱮ ᱚᱱᱛᱮ ᱨᱮ ᱱᱟᱦᱟᱜ ᱯᱷᱤᱞᱰ ᱫᱚ ᱢᱮᱱᱟᱜᱼᱟ᱾ ᱟᱨ ᱱᱤᱛᱚᱜ ᱫᱚ ᱱᱟᱦᱟᱜ ᱜᱟᱹᱰᱭᱟᱹ ᱥᱮᱱ ᱞᱮ ᱦᱮᱡ ᱟᱠᱟᱱᱟ, ᱯᱩᱠᱷᱨᱤ ᱥᱮᱱ ᱞᱮ ᱦᱮᱡ ᱟᱠᱟᱱᱟ᱾ ᱚᱱᱛᱮ ᱨᱮ ᱛᱟᱵᱚᱱ ᱦᱟᱹᱱᱤ ᱡᱟᱶᱟᱭ ᱱᱟᱦᱟᱜ ᱯᱷᱳᱱ ᱛᱮ ᱨᱚᱯᱚᱲ ᱠᱟᱱᱟᱭ᱾ ᱟᱨ ᱱᱚᱛᱮ ᱨᱮ ᱱᱟᱦᱟᱜ ᱯᱟᱹᱭᱞᱩ ᱟᱨ ᱵᱟᱵᱞᱩ ᱢᱮᱱᱟᱜ ᱠᱤᱱᱟ᱾ ᱟᱨ ᱱᱚᱣᱟ ᱯᱩᱠᱷᱨᱤ ᱞᱮ ᱦᱮᱡ ᱟᱠᱟᱱᱟ᱾ ᱱᱚᱜᱼᱚ ᱱᱚᱣᱟ ᱯᱩᱠᱷᱨᱤ ᱛᱟᱵᱚᱱ ᱧᱮᱞ ᱯᱮ, ᱯᱚᱨᱟᱭᱱᱤ ᱯᱩᱠᱷᱨᱤ ᱠᱟᱱᱟ᱾ ᱯᱚᱨᱟᱭᱱᱤ ᱥᱮᱱᱟᱜ ᱩᱯᱟᱹᱞ ᱠᱟᱱᱟ ᱱᱟᱦᱟᱜ᱾ ᱧᱮᱞ ᱯᱮ ᱛᱟᱵᱚᱱ, ᱟᱹᱰᱤ ᱥᱮᱬᱟ ᱥᱮᱬᱟ ᱵᱟᱦᱟ ᱟᱠᱟᱱᱟ ᱵᱷᱟᱹᱭ᱾ ᱚᱱᱮ ᱛᱟᱵᱚᱱ ᱧᱮᱞ ᱯᱮ᱾ ᱱᱚᱰᱮ ᱛᱟᱵᱚᱱ ᱧᱮᱞᱮ ᱯᱮ, ᱱᱩᱭ ᱦᱚᱲ ᱫᱚ ᱟᱞᱚᱯᱮ ᱠᱚᱭᱚᱜ ᱮᱭᱟ ᱱᱟᱦᱟᱜ᱾ ᱱᱩᱜᱼᱩ ᱱᱩᱭ ᱛᱟᱵᱚᱱ ᱧᱮᱞᱮ ᱯᱮ, ᱱᱩᱜᱼᱩ ᱱᱩᱭ᱾ ᱱᱩᱭ ᱫᱚ ᱢᱟᱨᱟᱜ, ᱢᱟᱨᱟᱜ ᱢᱟᱱᱮ ᱨᱤᱭᱮᱞ ᱛᱮ ᱡᱟᱦᱟᱸ ᱵᱩᱨᱩ ᱨᱮᱠᱚ ᱛᱟᱦᱮᱱᱟ ᱱᱩᱠᱩ ᱫᱚ᱾ ᱢᱟᱨᱟᱜ᱾ ᱱᱩᱭ ᱫᱚ ᱮᱸᱜᱟ ᱢᱟᱨᱟᱜ ᱠᱟᱱᱟᱭ᱾ ᱱᱩᱭ ᱫᱚ ᱮᱸᱜᱟ ᱢᱟᱨᱟᱜ ᱮᱸᱜᱟ ᱢᱟᱨᱟᱜ᱾ ᱯᱩᱨᱟᱹ ᱮᱴᱟᱜ ᱜᱮ ᱧᱮᱞᱚᱜ ᱠᱟᱱᱟ, ᱧᱮᱞ ᱫᱟᱲᱮᱭᱟᱭ ᱠᱟᱱ ᱜᱮᱭᱟ ᱯᱮ᱾ ᱟᱭ, ᱟᱭ᱾ ᱟᱨ ᱛᱟᱵᱚᱱ ᱱᱟᱦᱟᱜ ᱯᱷᱤᱞᱰ ᱫᱚ ᱱᱟᱦᱟᱜ ᱦᱟᱱᱮ ᱛᱟᱨᱟᱱ ᱥᱟᱺᱜᱤᱧ ᱨᱮ ᱡᱟᱦᱟᱸ ᱧᱮᱞᱚᱜ ᱠᱟᱱ ᱫᱚ, ᱚᱱᱮ ᱚᱸᱰᱮ᱾ ᱟᱨ ᱱᱚᱜᱼᱚ ᱱᱚᱛᱮ ᱨᱮ ᱱᱟᱦᱟᱜ ᱵᱷᱚᱠᱛᱚ ᱟᱠᱟ ᱪᱟᱹᱞᱩ ᱟᱠᱟᱱᱟ, ᱦᱮᱸ ᱪᱮ, ᱦᱟᱱᱮ ᱟᱨᱟᱜ ᱜᱮᱠᱚ ᱧᱮᱞᱚᱜ ᱠᱟᱱ ᱫᱚ᱾ ᱚᱸᱰᱮ ᱱᱟᱦᱟᱜ ᱞᱤᱧ ᱪᱟᱞᱟᱜ ᱠᱟᱱᱟ ᱱᱟᱦᱟᱜ, ᱤᱧ ᱟᱨ ᱯᱟᱹᱞᱩ ᱵᱚᱭᱦᱟ ᱛᱟᱵᱚᱱ᱾ ᱛᱟᱲᱟᱢ ᱟᱠᱟᱫ ᱞᱤᱧ ᱱᱟᱦᱟᱜ᱾ ᱪᱮᱫ ᱞᱮᱠᱟ ᱱᱟᱦᱟᱜ ᱢᱚᱡᱟᱜ ᱠᱟᱱᱟ ᱱᱟᱦᱟᱜ, ᱦᱮᱸ ᱪᱮ? ᱱᱚᱛᱮ ᱫᱚ ᱱᱟᱦᱟᱜ ᱯᱩᱨᱟᱹ ᱯᱟᱛᱟ ᱮᱱᱮᱡ ᱪᱟᱹᱞᱩ ᱟᱠᱟᱱᱟ, ᱟᱵᱚ ᱥᱟᱱᱛᱟᱲᱟᱜ ᱰᱷᱟᱵᱩᱞ ᱯᱟᱛᱟ᱾ ᱛᱟᱹᱠᱤᱱ ᱟᱹᱪᱩᱨᱚᱜ ᱠᱟᱱᱟ ᱦᱟᱱᱠᱤᱱ᱾ ᱠᱤᱱ ᱛᱚᱨᱟ ᱧᱮᱞ ᱠᱤᱱ ᱯᱮ ᱦᱟᱱᱠᱤᱱ᱾ ᱥᱩᱨ ᱱᱟᱦᱟᱜ ᱤᱧ ᱪᱟᱞᱟᱜ ᱠᱟᱱᱟ ᱱᱟᱦᱟᱜ, ᱥᱩᱨ ᱠᱷᱚᱱᱟᱜ ᱫᱮᱠᱷᱟᱣ ᱨᱮᱱᱟᱜ ᱤᱧ ᱪᱮᱥᱴᱟᱭᱮᱫ ᱛᱟᱵᱚᱱ᱾ ᱱᱤᱛᱚᱜ ᱫᱚ ᱛᱟᱵᱚᱱ ᱱᱟᱦᱟᱜ ᱧᱮᱞ ᱦᱚᱪᱚ ᱯᱮ ᱛᱟᱵᱚᱱ ᱱᱚᱝᱠᱟ ᱟᱠᱟ ᱦᱮᱸ᱾ ᱚᱱᱟ ᱱᱟᱦᱟᱜ ᱛᱟᱞᱟᱨᱮ ᱠᱷᱩᱱᱴᱤ ᱢᱮᱱᱟᱜᱼᱟ᱾ ᱚᱸᱰᱮ ᱠᱚ ᱵᱤᱫ ᱟᱠᱟᱫᱼᱟ᱾ ᱟᱨ ᱪᱮᱛᱟᱱ ᱨᱮ ᱱᱟᱦᱟᱜ ᱟᱨ ᱚᱱᱟ ᱵᱟᱠᱷᱟᱱ ᱵᱟᱨᱭᱟ ᱠᱚ ᱮᱢ ᱟᱠᱟᱫᱼᱟ᱾ ᱛᱟᱨᱯᱚᱨᱮ ᱱᱟᱣᱟ ᱫᱷᱟᱨᱮ ᱫᱚ ᱱᱟᱦᱟᱜ ᱵᱟᱵᱮᱨ ᱠᱚ ᱛᱚᱞ ᱟᱠᱟᱫ ᱛᱮ ᱱᱟᱦᱟᱜ ᱱᱚᱛᱮ ᱱᱟᱦᱟᱜ ᱠᱚ ᱥᱟᱵ ᱟᱠᱟᱫᱼᱟ, ᱦᱮᱸ ᱥᱮ᱾ ᱟᱨ ᱱᱚᱰᱮ ᱱᱟᱦᱟᱜ ᱵᱟᱨ ᱦᱚᱲ ᱠᱚ ᱛᱚᱞᱮᱫ ᱠᱤᱱᱟ ᱱᱟᱦᱟᱜ᱾ ᱚᱠᱟ ᱞᱮᱠᱟ ᱱᱟᱦᱟᱜ ᱠᱚ ᱛᱚᱞᱮᱫ ᱠᱤᱱᱟ, ᱵᱟᱝ ᱴᱷᱤᱠᱟᱹᱜ ᱠᱟᱱᱟ᱾ ᱦᱮᱸᱥᱮ ᱦᱮᱸᱥᱮ ᱧᱮᱞᱚᱜ ᱠᱟᱱᱟ, ᱰᱟᱸᱰᱟ ᱢᱮᱥᱟ ᱠᱚ ᱛᱚᱞᱮᱫ ᱠᱤᱱᱟ᱾ ᱟᱨ ᱱᱚᱰᱮ ᱱᱟᱦᱟᱜ ᱡᱟᱦᱟᱸᱭ ᱠᱚ ᱛᱚᱞᱮᱫ ᱠᱤᱱᱟ, ᱩᱱᱠᱤᱱ ᱟᱭᱳ ᱦᱚᱲ ᱱᱟᱦᱟᱜ ᱟᱨ ᱫᱤᱯᱤᱞ ᱠᱟᱛᱮ ᱱᱟᱦᱟᱜ ᱱᱟᱦᱟᱜ, ᱟᱨ ᱩᱱᱠᱤᱱ ᱨᱮᱱ ᱟᱭᱳ ᱦᱚᱲ ᱱᱟᱦᱟᱜ ᱚᱸᱰᱮ ᱠᱤᱱ ᱜᱚᱰ ᱟᱠᱟᱜᱼᱟ᱾ ᱜᱚᱰ ᱟᱠᱟᱜᱼᱟ ᱠᱤᱱ ᱯᱩᱨᱟᱹ ᱱᱟᱦᱟᱜ ᱠᱷᱩᱱᱴᱤ ᱞᱟᱛᱟᱨ ᱨᱮ᱾ ᱟᱨ ᱱᱩᱠᱩ ᱛᱟᱵᱚᱱ ᱱᱟᱦᱟᱜ ᱵᱟᱵᱮᱨ ᱱᱟᱦᱟᱜ ᱠᱚ ᱜᱚᱦᱚᱲᱮᱫᱼᱟ ᱱᱩᱠᱩ᱾ ᱱᱚᱰᱮ ᱠᱚ ᱜᱚᱦᱚᱲ ᱠᱮᱜᱼᱟ ᱠᱚ, ᱱᱚᱰᱮ ᱠᱚ ᱚᱨ ᱠᱮᱜᱼᱟ, ᱦᱟᱱᱛᱮ ᱨᱮ ᱦᱟᱹᱱᱤ ᱨᱟᱠᱟᱵ ᱮᱱᱟᱭ ᱦᱟᱹᱱᱤ᱾ ᱞᱟᱹᱰᱩ ᱠᱤᱱ ᱮᱨᱮᱜᱼᱟ, ᱞᱟᱹᱰᱩ ᱠᱤᱱ ᱮᱨᱮᱜᱼᱟ᱾ ᱢᱟ ᱯᱟᱹᱞᱩ ᱵᱷᱟᱹᱭ, ᱠᱟᱹᱴᱤᱡ ᱦᱟᱞᱟᱝ ᱦᱟᱞᱟᱝ ᱢᱮᱥᱮ᱾ ᱯᱩᱨᱟᱹ ᱥᱮᱨᱢᱟ ᱧᱮᱞᱟ ᱧᱮᱞᱟ ᱛᱮ᱾ ᱞᱟᱹᱰᱩ ᱠᱤᱱ ᱮᱨᱮᱜᱼᱟ ᱵᱷᱟᱹᱭ᱾ ᱟᱨ ᱱᱩᱠᱩ ᱢᱟ ᱱᱚᱛᱮ ᱨᱮ ᱱᱚᱝᱠᱟ ᱠᱚ ᱯᱩᱨᱟᱹ ᱠᱚ ᱜᱚᱦᱚᱲᱮᱫᱼᱟ᱾ ᱟᱨ ᱜᱤᱫᱽᱨᱟᱹ ᱱᱟᱜ ᱚᱠᱟ ᱞᱮᱠᱟ ᱠᱚ ᱨᱮᱯᱮᱡ ᱠᱟᱱᱟ ᱱᱟᱜ ᱱᱚᱰᱮ᱾ ᱞᱟᱹᱰᱩ ᱦᱟᱞᱟᱝ ᱞᱟᱹᱜᱤᱫ ᱪᱮᱫ ᱞᱮᱠᱟ ᱠᱚ ᱦᱚᱨᱚᱵᱚᱨᱚᱜ ᱠᱟᱱᱟ᱾ ᱯᱩᱨᱟᱹ ᱧᱟᱞᱟᱜ ᱨᱮ ᱯᱩᱨᱟᱹ᱾ ᱟᱨ ᱛᱟᱵᱚᱱ ᱱᱚᱜᱼᱚ ᱱᱚᱝᱠᱟ ᱱᱟᱦᱟᱜ ᱡᱟᱛᱨᱟ ᱪᱟᱵᱟ ᱠᱟᱛᱮ ᱟᱫᱚ ᱯᱷᱟᱭᱱᱟᱞᱤ ᱱᱟᱦᱟᱜ ᱚᱲᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱡᱟᱛᱨᱟ ᱠᱚᱫᱚ ᱱᱟᱦᱟᱜ ᱵᱟᱹᱧ ᱫᱮᱠᱷᱟᱣ ᱟᱯᱮ ᱠᱟᱱ ᱛᱟᱵᱚ, ᱫᱤᱱ ᱛᱤᱱᱟᱹᱜ ᱤᱧ ᱫᱮᱠᱷᱟᱣ ᱟᱯᱮ ᱛᱟᱵᱚ, ᱦᱮᱸ᱾ ᱡᱟᱛᱨᱟ ᱫᱚ ᱢᱚᱴᱟᱢᱩᱴᱤ ᱵᱮᱥ ᱜᱮᱠᱚ ᱦᱚᱲ ᱞᱮᱱᱟ, ᱠᱷᱟᱨᱟᱯ ᱫᱚ ᱱᱟᱦᱟᱜ ᱵᱟᱝᱟ᱾ ᱛᱚ ᱡᱟᱛᱨᱟ ᱪᱟᱵᱟ ᱥᱟᱶᱛᱮ ᱱᱟᱦᱟᱜ ᱟᱞᱮ ᱫᱚ ᱥᱮᱛᱟᱜ ᱨᱮ ᱢᱤᱫᱴᱟᱝ ᱜᱟᱛᱮ ᱠᱚᱲᱟ ᱚᱲᱟᱜ ᱞᱮ ᱪᱟᱞᱟᱣ ᱞᱮᱱᱟ, ᱡᱟᱦᱟᱸ ᱠᱤ ᱥᱤᱨᱠᱟᱹᱵᱟᱫᱽ ᱠᱚᱞᱟᱵᱚᱱᱤ ᱮᱠᱫᱚᱢ ᱟᱡᱚᱫᱤᱭᱟᱹ ᱵᱩᱨᱩ ᱞᱟᱛᱟᱨ, ᱦᱮᱸ ᱪᱮ᱾ ᱛᱚ ᱩᱱᱤ ᱯᱚᱨᱮᱥ ᱵᱟᱹᱵᱩ ᱛᱟᱠᱚ ᱚᱲᱟᱜ ᱞᱮ ᱪᱟᱞᱟᱣ ᱞᱮᱱᱟ᱾ ᱯᱚᱨᱮᱥ ᱟᱡᱚ ᱛᱟᱵᱚᱱ ᱢᱟᱱᱮ ᱵᱚᱸᱜᱟ ᱛᱟᱞᱟ ᱟᱠᱟᱱᱟᱭ, ᱵᱷᱟᱸᱰᱟᱱ ᱠᱟᱹᱢᱤ ᱛᱟᱦᱮᱸ ᱠᱟᱱᱟ᱾ ᱯᱚᱨᱮᱥ ᱵᱟᱹᱵᱩ ᱛᱟᱠᱚ ᱚᱲᱟᱜ ᱞᱮ ᱪᱟᱞᱟᱣᱮᱱ ᱛᱮ ᱜᱟᱰᱟ ᱛᱩᱯᱩᱱ ᱞᱮ ᱪᱟᱞᱟᱣ ᱞᱮᱱᱟ᱾ ᱚᱸᱰᱮ ᱢᱤᱫᱴᱟᱝ ᱡᱤᱱᱤᱥ ᱤᱧ ᱧᱮᱞ ᱠᱮᱜᱼᱟ, ᱢᱟᱱᱮ ᱱᱟᱦᱟᱜ ᱟᱹᱠ ᱪᱮᱫ ᱞᱮᱠᱟ ᱠᱚ ᱪᱟᱨᱟ ᱟᱠᱟᱜᱼᱟ, ᱚᱱᱟ ᱠᱟᱹᱴᱤᱡ ᱤᱧ ᱫᱮᱠᱷᱟᱣ ᱟᱯᱮ ᱛᱟᱵᱚᱣᱟ᱾ ᱱᱟᱦᱟᱜ ᱟᱡᱚᱫᱤᱭᱟᱹ ᱵᱩᱨᱩ ᱞᱟᱛᱟᱨ ᱱᱟᱦᱟᱜ ᱛᱩᱯᱩᱱ ᱞᱮ ᱦᱮᱡ ᱟᱠᱟᱱᱟ, ᱦᱮᱸ ᱪᱮ᱾ ᱟᱫᱚ ᱱᱟᱦᱟᱜ ᱱᱚᱰᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ, ᱱᱚᱜᱼᱚ ᱱᱚᱣᱟ ᱫᱚ ᱱᱟᱦᱟᱜ ᱪᱟᱨᱟ ᱠᱚ ᱵᱮᱱᱟᱣ ᱟᱠᱟᱜᱼᱟ᱾ ᱱᱚᱣᱟ ᱫᱚ ᱟᱹᱠ ᱪᱟᱨᱟ᱾ ᱯᱩᱨᱟᱹ ᱱᱚᱝᱠᱟ ᱛᱟᱵᱚᱱ ᱱᱚᱣᱟ ᱜᱟᱰᱟ ᱨᱮ ᱯᱩᱨᱟᱹ ᱠᱚ ᱜᱟᱫᱟ ᱟᱠᱟᱜᱼᱟ, ᱱᱚᱝᱠᱟ ᱱᱚᱝᱠᱟ ᱛᱮ ᱦᱟᱱᱮ ᱦᱟᱱᱛᱮ ᱨᱮ, ᱟᱨᱚ ᱦᱟᱱᱛᱮ ᱨᱮ ᱢᱮᱱᱟᱜᱼᱟ᱾ ᱱᱚᱝᱠᱟ ᱛᱟᱵᱚᱱ ᱯᱩᱨᱟᱹ᱾ ᱟᱹᱰᱤ ᱞᱚᱵᱽ ᱜᱮ ᱦᱳᱭ᱾ ᱱᱚᱛᱮ ᱨᱮᱱ, ᱱᱚᱛᱮ ᱫᱚ ᱟᱺᱠ ᱟᱹᱰᱤ ᱡᱳᱨ ᱪᱟᱥ ᱟᱠᱚ ᱥᱮ, ᱱᱚᱜᱼᱚ ᱱᱚᱝᱠᱟ ᱱᱟᱜ ᱪᱟᱨᱟ ᱠᱚ ᱵᱮᱱᱟᱣ ᱟᱠᱟᱫ ᱱᱚᱜᱼᱚᱭ᱾ ᱱᱚᱛᱮ ᱨᱮᱱ ᱠᱤᱪᱷᱩ ᱫᱚᱠᱚ ᱤᱫᱤ ᱪᱟᱵᱟ ᱜᱚᱫ ᱠᱟᱜᱼᱟ᱾ ᱱᱚᱣᱟ ᱠᱚᱨᱮ ᱯᱮᱨᱮᱡ ᱛᱟᱦᱮᱸ ᱠᱟᱱᱟ᱾ ᱱᱚᱜᱼᱚ ᱱᱚᱛᱮ ᱨᱮ ᱱᱚᱜᱼᱚᱭ ᱧᱮᱞᱚᱜ ᱠᱟᱱᱟ ᱱᱚᱜᱼᱚ ᱱᱟ ᱠᱚ᱾ ᱱᱚᱣᱟ ᱪᱟᱨᱟ ᱵᱮᱱᱟᱣ ᱦᱩᱭ ᱠᱟᱱᱟ ᱱᱚᱣᱟ ᱠᱚᱨᱮ ᱫᱚ᱾ ᱤᱭᱟᱹ ᱦᱩᱭᱩᱜ ᱠᱟᱱᱟ ᱪᱟᱨᱟ᱾ ᱢᱟᱲᱟᱝ ᱦᱤᱞᱳᱜ ᱵᱷᱟᱸᱰᱟᱱ ᱛᱟᱦᱮᱸ ᱠᱟᱱᱟ, ᱟᱞᱮᱭᱟᱜ ᱡᱟᱦᱟᱸ ᱦᱤᱞᱳᱜ ᱯᱨᱳᱜᱨᱟᱢ ᱦᱩᱭᱮᱱ ᱫᱚ, ᱤᱱᱟᱹ ᱦᱤᱞᱳᱜ ᱜᱮ ᱱᱟᱜ ᱵᱷᱟᱸᱰᱟᱱ ᱫᱚ ᱛᱟᱦᱮᱸ ᱠᱟᱱᱟ, ᱫᱚᱥᱟᱨ ᱦᱤᱞᱳᱜ ᱫᱚ ᱵᱷᱚᱡᱽ ᱛᱟᱦᱮᱸ ᱠᱟᱱᱟ᱾ ᱟᱫᱚ ᱟᱞᱮ ᱫᱚ ᱥᱮᱛᱟᱜ ᱞᱮ ᱪᱟᱞᱟᱣ ᱮᱱᱟ ᱟᱨ ᱢᱚᱴᱟᱢᱩᱴᱤ ᱟᱡ ᱥᱟᱞᱟᱜ ᱧᱟᱯᱟᱢ ᱵᱟᱲᱟ ᱠᱟᱛᱮ ᱞᱮ ᱦᱮᱡ ᱮᱱᱟ᱾ ᱟᱡ ᱦᱚᱸ ᱟᱹᱰᱤ ᱨᱟᱹᱥᱠᱟᱹᱭ ᱵᱩᱡᱷᱟᱹᱣ ᱠᱮᱜᱼᱟ ᱟᱨ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱡᱟᱦᱳ ᱢᱤᱫᱴᱟᱝ ᱜᱟᱛᱮ ᱠᱚᱲᱟᱣᱟᱜ, ᱢᱤᱫᱴᱟᱝ ᱡᱚᱴᱟᱣ ᱠᱚᱲᱟᱣᱟᱜ ᱫᱩᱠ ᱵᱮᱲᱟ ᱨᱮᱵᱚᱱ ᱥᱮᱴᱮᱨ ᱫᱟᱲᱮᱭᱟᱫᱟ᱾ ᱛᱚ ᱟᱡ ᱦᱚᱸ ᱟᱹᱰᱤ ᱨᱟᱹᱥᱠᱟᱹᱭ ᱵᱩᱡᱷᱟᱹᱣ ᱠᱮᱜᱼᱟ ᱡᱮ ᱩᱱᱟᱹᱜ ᱥᱟᱺᱜᱤᱧ ᱦᱚᱲ ᱟᱡ ᱥᱟᱞᱟᱜ ᱞᱮ ᱧᱮᱯᱮᱞ ᱫᱟᱲᱮᱭᱟᱫᱟ, ᱦᱮᱸ ᱪᱮ᱾ ᱟᱨ ᱴᱷᱤᱠ ᱜᱮᱭᱟ ᱛᱟᱵᱚᱱ, ᱚᱸᱰᱮ ᱠᱷᱚᱱᱟᱜ ᱦᱮᱡ ᱠᱟᱛᱮ ᱮᱠᱫᱚᱢ ᱯᱩᱨᱟᱹ ᱱᱤᱛᱚᱜ ᱫᱚ ᱱᱟᱦᱟᱜ ᱚᱲᱟᱜ ᱨᱮ ᱢᱮᱱᱟᱜ ᱵᱚᱱᱟ᱾ ᱟᱹᱰᱤ ᱡᱳᱨ ᱥᱤᱛᱩᱝ ᱠᱟᱱᱟ ᱵᱷᱟᱹᱭ ᱱᱤᱭᱟᱹ ᱜᱷᱟᱹᱲᱤ ᱫᱚ᱾ ᱱᱚᱛᱮ ᱨᱮ ᱱᱟᱦᱟᱜ ᱵᱟᱹᱦᱩᱭ ᱱᱚᱛᱮ ᱨᱮ ᱫᱩᱲᱩᱵ ᱠᱟᱱᱟᱭ᱾ ᱵᱟᱹᱦᱩ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ? ᱥᱤᱛᱩᱝ ᱵᱩᱡᱷᱟᱹᱜ ᱠᱟᱱᱟ ᱥᱮ ᱵᱟᱝ? ᱦᱳᱭ, ᱟᱹᱰᱤ ᱞᱚᱞᱚ ᱜᱮ ᱵᱩᱡᱷᱟᱹᱜ ᱠᱟᱱᱟ᱾ ᱞᱚᱞᱚ ᱜᱮ ᱵᱩᱡᱷᱟᱹᱜ ᱠᱟᱱᱟ᱾ ᱚᱱᱟᱛᱮ ᱛᱟᱵᱚᱱ ᱱᱟᱦᱟᱜ ᱵᱟᱦᱨᱮ ᱨᱮᱞᱤᱧ ᱫᱩᱲᱩᱵ ᱟᱠᱟᱱᱟ, ᱱᱚᱣᱟ ᱥᱩᱯᱟᱹᱨᱤ ᱫᱟᱨᱮ ᱵᱩᱴᱟᱹ ᱨᱮ, ᱦᱮᱸ ᱪᱮ᱾ ᱵᱷᱤᱛᱤᱨ ᱨᱮᱞᱤᱧ ᱛᱟᱦᱮᱸ ᱠᱟᱱᱟ, ᱯᱷᱮᱱ ᱦᱟᱣᱟ ᱦᱚᱸ ᱯᱩᱨᱟᱹ ᱞᱚᱞᱚ ᱜᱮ ᱵᱩᱡᱷᱟᱹᱜ ᱠᱟᱱᱟ᱾ ᱟᱫᱚ ᱚᱱᱠᱟᱛᱮ ᱱᱟᱦᱟᱜ ᱱᱤᱛᱚᱜ ᱫᱚ ᱵᱟᱦᱨᱮ ᱥᱮᱫ ᱨᱮ ᱦᱚᱭ ᱟᱹᱰᱤ ᱪᱮᱦᱨᱟ ᱵᱩᱡᱷᱟᱹᱜ ᱠᱟᱱᱟ᱾ ᱴᱷᱤᱠ ᱜᱮᱭᱟ ᱛᱟᱵᱚᱱ᱾ ᱟᱨ ᱢᱤᱴᱩ ᱪᱮᱫ ᱮ ᱞᱟᱹᱭᱟ? ᱱᱚᱛᱮ ᱨᱮ ᱢᱤᱴᱩ ᱛᱟᱞᱮ ᱢᱮᱱᱟᱭᱟ ᱦᱟᱹᱱᱤ᱾ ᱟᱯᱮ ᱜᱚᱢᱠᱮ, ᱦᱮᱸ? ᱢᱤᱴᱩ᱾ ᱪᱮᱫ ᱮᱢ ᱞᱟᱹᱭᱟ, ᱢᱤᱴᱩ? ᱢᱤᱴᱩ᱾ क्या बोलता है? ᱢᱤᱴᱩ᱾ ᱢᱤᱴᱩ᱾ ᱵᱟᱹᱭ ᱵᱟᱹᱭ᱾ ᱛᱟᱦᱞᱮ ᱢᱤᱴᱩ ᱪᱮᱬᱮ᱾ ᱢᱤᱴᱩ᱾ ᱛᱮᱢᱚᱱ ᱫᱚ ᱵᱟᱭ ᱨᱚᱲ ᱠᱟᱱᱟ᱾ ᱜᱚᱝᱮᱜᱼᱟᱭ᱾ ᱵᱟᱹᱭ ᱵᱟᱹᱭ ᱛᱮ ᱜᱚᱝᱮᱜᱼᱟᱭ᱾ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱤᱧ ᱫᱚᱦᱚᱭᱮᱫᱼᱟ᱾ ᱥᱟᱱᱟᱢ ᱠᱚᱜᱮ ᱡᱚᱦᱟᱨ᱾ ᱢᱤᱴᱩ, ᱞᱟᱹᱭ ᱢᱮ ᱱᱟᱛᱮ ᱡᱚᱦᱟᱨ᱾ ᱦᱟᱱᱛᱮ, ᱦᱟᱱᱛᱮ᱾ ᱱᱟᱛᱮ, ᱱᱟᱛᱮ᱾ ᱱᱚᱰᱮ ᱵᱷᱤᱰᱤᱭᱳ ᱨᱮ ᱞᱟᱹᱭ ᱢᱮ, ᱱᱟᱰᱮ᱾ ᱡᱚᱦᱟᱨ, ᱡᱚᱦᱟᱨ᱾ ᱵᱚᱞᱚ ᱡᱚᱦᱟᱨ᱾ ᱤᱫᱷᱟᱨ ᱵᱚᱞᱚ᱾ ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾